ᱡᱚᱱᱛᱟ ᱵᱷᱟᱲ ᱢᱮ ᱡᱟᱭ, ᱡᱟᱢᱤᱱ ᱠᱷᱟᱹᱞᱤ ᱠᱟᱨᱚ᱾ ᱟᱨᱦᱚᱸ ᱞᱟᱜᱽᱬᱮ ᱮᱱᱮᱡ ᱯᱮ, ᱢᱳᱦᱚᱱ ᱢᱩᱠᱷᱭᱚᱢᱚᱱᱛᱨᱤ ᱵᱮᱱᱟᱣ ᱮᱱᱟᱭ ᱢᱮᱱᱛᱮ᱾ ᱢᱳᱦᱚᱱ ᱥᱚᱨᱠᱟᱨ ᱨᱮ ᱱᱟᱣᱟ ᱱᱤᱨᱫᱮᱥ, ᱡᱟᱢᱤᱱ ᱠᱷᱟᱹᱞᱤ ᱠᱚᱨᱚ᱾ ᱥᱚᱨᱠᱟᱨᱤ ᱡᱚᱢᱤ ᱡᱟᱦᱟᱸᱭ ᱯᱮ ᱫᱚᱠᱷᱚᱞ ᱟᱠᱟᱫ, ᱩᱱᱠᱩ ᱞᱚᱜᱚᱱ ᱛᱮ ᱞᱚᱜᱚᱱ ᱠᱚ ᱠᱷᱟᱹᱞᱤ ᱦᱚᱪᱚ ᱠᱚᱣᱟ᱾ ᱢᱳᱦᱚᱱ ᱥᱚᱨᱠᱟᱨ ᱡᱤᱱᱫᱟᱵᱟᱫ᱾ ᱟᱹᱰᱤ ᱨᱟᱹᱥᱠᱟᱹ ᱥᱟᱛᱞᱟᱜ ᱢᱳᱦᱚᱱ ᱥᱚᱨᱠᱟᱨ ᱠᱚ ᱵᱮᱱᱟᱣ ᱠᱮᱫᱮᱭᱟ, ᱪᱮ ᱵᱤᱡᱮᱯᱤ ᱨᱮᱱ ᱥᱚᱨᱠᱟᱨ ᱠᱚ ᱟᱹᱜᱩ ᱠᱮᱜᱼᱟ ᱳᱰᱤᱥᱟ ᱨᱮᱱ ᱡᱚᱱᱛᱟ᱾ ᱟᱨ ᱱᱤᱛᱚᱝ ᱛᱩᱨᱚᱱᱛ ᱜᱮ ᱢᱤᱫ ᱪᱟᱸᱫᱚ ᱜᱟᱱ ᱦᱩᱭ ᱟᱠᱟᱱᱟ, ᱢᱮᱱᱠᱷᱟᱱ ᱱᱚᱣᱟ ᱱᱤᱨᱫᱮᱥ ᱠᱚᱞᱮᱠᱴᱚᱨ ᱠᱚᱠᱚ ᱮᱢᱟᱫ ᱠᱚᱣᱟ ᱫᱚ, ᱡᱟᱦᱟᱸᱭ ᱜᱮ ᱥᱚᱨᱠᱟᱨᱤ ᱡᱚᱢᱤ ᱠᱚ ᱫᱚᱠᱷᱚᱞ ᱟᱠᱟᱫ, ᱩᱱᱠᱩ ᱡᱮᱛᱮ ᱠᱷᱟᱹᱞᱤ ᱠᱚᱢᱟ᱾ ᱟᱨ ᱱᱚᱣᱟ ᱟᱹᱰᱤ ᱞᱚᱜᱚᱱ ᱫᱷᱟᱨᱟ ᱠᱚᱴᱷᱳᱨ ᱥᱟᱺᱦᱤᱡ ᱠᱷᱟᱹᱞᱤ ᱠᱚᱢᱟ ᱞᱟᱹᱭ ᱟᱠᱟᱱᱟ᱾ ᱡᱟᱦᱟᱱᱟᱜ ᱜᱮ ᱫᱚᱨᱠᱟᱨ ᱯᱟᱲᱟᱜᱼᱟ, ᱞᱟᱜᱟᱜ ᱢᱟ, ᱟᱨ ᱠᱷᱟᱹᱞᱤ ᱠᱟᱛᱮ ᱚᱱᱟ ᱡᱟᱭᱜᱟ ᱠᱚ ᱵᱟᱣᱩᱱᱰᱨᱤᱭᱟ᱾ ᱟᱨ ᱚᱱᱟ ᱡᱟᱭᱜᱟ ᱠᱚ ᱩᱱᱱᱚᱛᱤᱢᱩᱞᱚᱠ ᱯᱨᱚᱠᱚᱞᱯᱚ ᱮᱢᱟᱱᱟᱜ ᱠᱚᱨᱮ ᱠᱚ ᱞᱟᱜᱟᱣᱟ, ᱢᱮᱱᱫᱚ ᱠᱳᱢᱯᱟᱱᱤ ᱠᱚᱠᱚ ᱮᱢᱟ ᱠᱚᱣᱟ᱾ ᱱᱚᱣᱟ ᱚᱱᱟ ᱪᱤᱴᱷᱤ ᱨᱮ ᱵᱟᱲᱟᱭᱚᱜ ᱠᱟᱱᱟ᱾ ᱨᱮᱵᱷᱤᱱᱤᱭᱩ ᱰᱤᱯᱟᱨᱴᱢᱮᱱᱴ ᱢᱤᱫᱴᱟᱝ ᱪᱤᱴᱷᱤ ᱤᱥᱩ ᱟᱠᱟᱫ, ᱡᱟᱦᱟᱸ ᱨᱮᱫᱚ ᱠᱚᱞᱮᱠᱴᱚᱨ ᱠᱚ ᱚᱞ ᱟᱠᱟᱫ ᱠᱚᱣᱟ, ᱡᱟᱦᱟᱸ ᱨᱮᱫᱚ ᱱᱚᱣᱟ ᱠᱟᱛᱷᱟ ᱜᱮ ᱞᱟᱹᱭ ᱟᱠᱟᱫ ᱫᱚ, ᱡᱟᱦᱟᱸ ᱜᱮ ᱥᱚᱨᱠᱟᱨᱤ ᱡᱟᱭᱜᱟ ᱠᱚ ᱫᱚᱠᱷᱚᱞ ᱟᱠᱟᱫ, ᱚᱱᱟ ᱡᱟᱭᱜᱟ ᱠᱚ ᱛᱩᱨᱚᱱᱛ ᱱᱤᱛᱚᱝ ᱠᱷᱟᱹᱞᱤᱭᱟᱵᱚ, ᱠᱷᱟᱹᱞᱤ ᱚᱪᱚᱭ ᱢᱟ, ᱢᱟᱲᱟᱝ ᱥᱚᱨᱵᱷᱮ ᱢᱟ, ᱚᱠᱟ ᱠᱚᱠᱚ, ᱚᱠᱚᱭ ᱚᱠᱟᱭ ᱫᱚᱠᱷᱚᱞ ᱟᱠᱟᱫ, ᱢᱟᱲᱟᱝ ᱥᱚᱨᱵᱷᱮ ᱠᱟᱛᱮᱫ ᱚᱱᱟ ᱠᱷᱟᱹᱞᱤ ᱞᱟᱹᱜᱤᱫ ᱯᱩᱨᱟᱹ ᱱᱤᱨᱫᱮᱥ ᱮ ᱮᱢ ᱟᱠᱟᱫᱼᱟ᱾ ᱟᱨ ᱱᱚᱣᱟ ᱪᱤᱴᱷᱤ ᱨᱮ ᱱᱚᱣᱟ ᱦᱚᱸᱭ ᱚᱞ ᱟᱠᱟᱫ ᱫᱚ, ᱩᱪᱪᱚ ᱥᱛᱚᱨᱤᱭᱚ ᱵᱚᱭᱴᱷᱚᱠ ᱨᱮ ᱱᱚᱣᱟ ᱠᱟᱛᱷᱟ ᱠᱚ ᱪᱟᱨᱪᱟ ᱟᱠᱟᱫᱼᱟ ᱟᱨ ᱚᱱᱟᱛᱮ ᱱᱚᱣᱟ ᱱᱤᱨᱫᱮᱥ ᱮᱢ ᱟᱠᱟᱱᱟ᱾ ᱢᱳᱦᱚᱱ ᱥᱚᱨᱠᱟᱨ ᱡᱩᱫᱤ ᱱᱚᱣᱟᱭ ᱠᱷᱟᱹᱞᱤ ᱦᱚᱪᱚ ᱠᱚᱣᱟ, 50% ᱜᱟᱱ ᱦᱚᱲ ᱵᱮᱫᱚᱠᱷᱚᱞ ᱩᱛᱟᱹᱨᱚᱜᱼᱟ ᱠᱚ, ᱚᱲᱟᱜ ᱫᱩᱣᱟᱹᱨ ᱠᱷᱚᱱ ᱠᱚ ᱵᱮᱜᱷᱚᱨ ᱩᱛᱟᱹᱨᱚᱜᱼᱟ᱾ ᱢᱮᱱᱠᱷᱟᱱ ᱡᱟᱦᱟᱸᱭ ᱠᱚ ᱫᱚᱠᱷᱚᱞ ᱟᱠᱟᱫ, ᱡᱟᱦᱟᱸᱭᱟᱜ ᱯᱟᱴᱟ ᱵᱟᱹᱱᱩᱜᱼᱟ, ᱩᱱᱠᱩ ᱯᱟᱴᱟ ᱮᱢᱚᱜ ᱵᱟᱫᱟᱞ ᱛᱮ ᱩᱱᱠᱩᱭ ᱠᱷᱟᱹᱞᱤ ᱠᱚᱣᱟ ᱢᱳᱦᱚᱱ ᱥᱚᱨᱠᱟᱨ᱾ ᱟᱨᱦᱚᱸ ᱞᱟᱜᱽᱬᱮ ᱮᱱᱮᱡ ᱯᱮ, ᱢᱳᱦᱚᱱ ᱢᱩᱠᱷᱭᱚᱢᱚᱱᱛᱨᱤ ᱵᱮᱱᱟᱣ ᱮᱱᱟᱭ ᱢᱮᱱᱛᱮ᱾ ᱱᱚᱣᱟ ᱢᱟ ᱪᱤᱴᱷᱤ ᱨᱮᱜᱮ ᱢᱮᱱᱟᱜᱼᱟ᱾ ᱱᱚᱣᱟ ᱡᱟᱦᱟᱸ ᱛᱤᱨᱮ ᱠᱟᱨᱡᱚᱠᱟᱨᱤᱜᱼᱟ, ᱤᱱ ᱜᱷᱟᱹᱲᱤᱠ ᱦᱚᱲ ᱠᱚ ᱨᱟᱜ ᱠᱟᱛᱮᱫ ᱠᱚ ᱵᱷᱟᱭᱨᱟᱞᱚᱜᱼᱟ ᱵᱷᱤᱰᱤᱭᱳ ᱨᱮ ᱱᱟᱦᱟᱜ᱾ ᱵᱟᱡᱟᱨ ᱠᱚᱨᱮ ᱡᱟᱦᱟᱸ ᱛᱤᱱᱟᱹᱝ ᱜᱮ ᱵᱚᱥᱛᱤ ᱵᱟᱥᱤᱱᱫᱟ ᱠᱟᱛᱮ ᱢᱮᱱᱟᱜ ᱟᱠᱟᱫ ᱠᱚ, ᱩᱱᱠᱩᱣᱟᱜ ᱢᱤᱫᱴᱟᱝ ᱦᱚᱸ ᱯᱟᱴᱟ ᱜᱮ ᱵᱟᱹᱱᱩᱜ ᱟᱠᱟᱫ᱾ ᱛᱤᱱᱟᱹᱜ ᱛᱤᱱᱟᱹᱜ ᱦᱚᱲ ᱫᱚ ᱟᱹᱛᱩ ᱫᱤᱥᱚᱢ ᱠᱷᱚᱱ ᱦᱚᱸᱠᱚ ᱵᱟᱯᱟᱜ ᱩᱛᱟᱹᱨ ᱟᱠᱟᱱᱟ ᱟᱨ ᱛᱤᱱᱟᱹᱜ ᱛᱤᱱᱟᱹᱜ ᱫᱚ ᱟᱹᱛᱩ ᱫᱤᱥᱚᱢ ᱥᱟᱞᱟᱜ ᱦᱚᱸ ᱥᱟᱹᱜᱟᱹᱭ ᱢᱮᱱᱟᱜᱼᱟ᱾ ᱚᱱᱠᱟᱜᱮ ᱠᱷᱚᱱᱤ ᱚᱧᱪᱚᱞ ᱨᱮᱦᱚᱸ, ᱢᱟᱭᱱᱤᱝ ᱮᱨᱤᱭᱟ ᱠᱚᱨᱮ ᱦᱚᱸ, ᱤᱱᱰᱟᱥᱴᱨᱤᱭᱟᱞ ᱮᱨᱤᱭᱟ ᱠᱚᱨᱮ ᱦᱚᱸ ᱟᱹᱰᱤᱜᱟᱱ ᱦᱚᱲᱟᱜ ᱯᱟᱴᱟ ᱯᱚᱛᱚᱨ ᱵᱟᱹᱱᱩᱜᱼᱟ, ᱱᱟᱞᱦᱟ ᱵᱟᱥᱟ ᱠᱟᱛᱮ ᱠᱚ ᱛᱟᱦᱮᱸ ᱟᱠᱟᱱᱟ, ᱛᱟᱦᱮᱸ ᱟᱠᱟᱱᱟ ᱠᱚ ᱩᱱᱠᱩ ᱟᱨ ᱟᱹᱛᱩ ᱫᱤᱥᱚᱢ ᱠᱚ ᱦᱤᱲᱤᱧ ᱩᱛᱟᱹᱨ ᱟᱠᱟᱫᱼᱟ᱾ ᱢᱮᱱᱠᱷᱟᱱ 50% ᱦᱚᱲ ᱵᱮᱫᱚᱠᱷᱚᱞ ᱩᱛᱟᱹᱨᱚᱜᱼᱟ ᱠᱚ, ᱵᱮᱜᱷᱚᱨ ᱩᱛᱟᱹᱨᱚᱜᱼᱟ ᱠᱚ, ᱱᱚᱣᱟ ᱡᱩᱫᱤ ᱞᱟᱹᱜᱩ ᱟᱠᱟᱱᱟ᱾ ᱟᱨ ᱱᱚᱣᱟ ᱞᱟᱹᱜᱩ ᱞᱟᱹᱜᱤᱫ ᱠᱚᱴᱷᱳᱨ ᱫᱷᱟᱨᱟ ᱱᱚᱣᱟ ᱪᱤᱴᱷᱤ ᱨᱮ ᱚᱞ ᱟᱠᱟᱱᱟ, ᱢᱟᱱᱮ ᱡᱳᱨᱫᱟᱨ ᱠᱟᱨᱡᱚᱠᱟᱨᱤ ᱞᱮᱠᱟ ᱱᱚᱣᱟ ᱪᱤᱴᱷᱤ ᱨᱮ ᱚᱞ ᱟᱠᱟᱱᱟ᱾ ᱡᱩᱫᱤ ᱱᱚᱣᱟ ᱠᱟᱨᱡᱚᱠᱟᱨᱤ ᱟᱠᱟᱱᱟ, ᱢᱮᱱᱠᱷᱟᱱ ᱫᱚ ᱠᱮᱵᱚᱞ ᱟᱹᱫᱤᱵᱟᱹᱥᱤ ᱫᱚ ᱵᱟᱝ, ᱟᱨᱦᱚᱸ ᱮᱴᱟᱜ ᱮᱴᱟᱜ ᱦᱚᱲ ᱠᱚ, ᱡᱟᱦᱟᱸᱭ ᱨᱮᱸᱜᱮᱡ ᱱᱟᱪᱟᱨ ᱦᱚᱲ, ᱡᱟᱦᱟᱸᱭᱟᱜ ᱯᱟᱴᱟ ᱵᱟᱹᱱᱩᱜ ᱟᱠᱟᱫ, ᱱᱩᱠᱩᱣᱟᱜ ᱚᱵᱚᱥᱛᱟ ᱯᱩᱨᱟᱹ ᱠᱚᱠᱚᱭ ᱨᱮᱱᱟᱝ ᱚᱵᱚᱥᱛᱟ ᱵᱮᱱᱟᱣᱟ᱾ ᱦᱚᱞᱟ ᱢᱟᱦᱫᱮᱨ ᱜᱮ ᱠᱷᱚᱵᱚᱨ ᱦᱮᱡ ᱞᱮᱱᱟ, ᱡᱟᱦᱟᱸ ᱫᱚ ᱴᱷᱟᱹᱠᱩᱨ ᱢᱩᱸᱰᱟᱹ ᱨᱮᱱᱟᱝ ᱚᱥᱚᱱᱵᱚᱬᱤ ᱟᱹᱛᱩ ᱨᱤᱱ ᱦᱚᱲ ᱡᱟᱭᱜᱟ ᱠᱚ ᱨᱮᱨᱮᱡ ᱠᱟᱱᱟ, ᱡᱟᱭᱜᱟ ᱪᱮᱫ ᱤᱫᱤ ᱠᱟᱛᱮᱫ ᱠᱚ ᱛᱟᱯᱟᱢ ᱠᱟᱱᱟ, ᱢᱟᱯᱟᱜ ᱠᱟᱱᱟ ᱠᱚ᱾ ᱩᱱᱠᱩ ᱡᱟᱦᱟᱸᱭ ᱵᱟᱦᱨᱮ ᱠᱷᱚᱱ ᱦᱮᱡ ᱠᱟᱛᱮᱫ ᱩᱱᱠᱩ ᱠᱚ ᱫᱚᱠᱷᱚᱞᱮᱜᱼᱟ, ᱱᱩᱠᱩᱣᱟᱜ ᱯᱟᱴᱟ ᱡᱟᱭᱜᱟ ᱠᱚ ᱟᱨ ᱛᱤᱱᱟᱹᱜ ᱜᱟᱱ ᱥᱚᱨᱠᱟᱨᱤ ᱡᱟᱭᱜᱟ ᱠᱚ, ᱩᱱᱠᱩᱣᱟᱜ ᱚᱵᱚᱥᱛᱟ ᱪᱮᱫ ᱦᱩᱭᱩᱜᱼᱟ? ᱩᱱᱠᱩ ᱮᱠᱫᱚᱢ ᱠᱟᱹᱯᱤ ᱥᱟᱵ ᱞᱟᱹᱜᱤᱫ ᱦᱚᱸ ᱵᱟᱝ ᱠᱚ ᱛᱟᱭᱚᱢ ᱞᱮᱱᱟ, ᱦᱟᱥᱟ ᱞᱮ ᱫᱚᱠᱷᱚᱞᱟ ᱢᱮᱱᱛᱮ᱾ ᱱᱤᱛᱚᱝ ᱥᱚᱨᱠᱟᱨ ᱱᱚᱣᱟ ᱡᱟᱦᱟᱸ ᱱᱤᱨᱫᱮᱥ ᱮ ᱡᱟᱹᱨᱤ ᱟᱠᱟᱫᱼᱟ, ᱱᱚᱣᱟ ᱱᱤᱨᱫᱮᱥ ᱧᱮᱞ ᱠᱟᱛᱮᱫ ᱩᱱᱠᱩ ᱪᱮᱫ ᱠᱚ ᱵᱷᱟᱹᱵᱤ ᱡᱚᱝ ᱠᱟᱱᱟ ᱟᱠᱚ? ᱛᱤᱱᱟᱹᱜ ᱜᱟᱱ ᱥᱟᱱᱛᱟᱲ ᱦᱚᱲ ᱪᱮ ᱞᱟᱲᱠᱟ ᱦᱚᱲ ᱞᱮ ᱢᱟᱜ ᱜᱚᱡ ᱠᱮᱫ ᱠᱷᱟᱱ ᱟᱞᱮ ᱡᱟᱭᱜᱟ ᱞᱮ ᱧᱟᱢᱟ? ᱥᱚᱨᱠᱟᱨ ᱱᱤᱛᱚᱝ ᱠᱷᱩᱫ ᱟᱭᱤᱱᱮ ᱟᱹᱜᱩᱭᱮᱫᱼᱟ, ᱫᱚ ᱩᱱᱠᱩ ᱪᱮᱫ ᱯᱩᱨᱟᱹ ᱫᱤᱥᱚᱢ ᱨᱮ ᱡᱟᱦᱟᱸᱭ ᱠᱚ ᱫᱚᱠᱷᱚᱞ ᱟᱠᱟᱫᱼᱟ ᱩᱱᱠᱩᱭ ᱞᱟᱜᱟ ᱠᱚᱣᱟ᱾ ᱢᱮᱱᱠᱷᱟᱱ ᱩᱱᱠᱩ ᱩᱱᱤ ᱥᱚᱨᱠᱟᱨ ᱥᱟᱞᱟᱜ ᱵᱟᱝ ᱞᱟᱹᱲᱦᱟᱹᱭ ᱠᱟᱛᱮ ᱱᱩᱠᱩ ᱛᱤᱱᱟᱹᱜ ᱜᱟᱱ ᱡᱟᱦᱟᱸᱭ ᱢᱟᱲᱟᱝ ᱨᱮᱠᱚ ᱫᱚᱠᱷᱚᱞ ᱟᱠᱟᱫ ᱩᱱᱠᱩ ᱠᱚ ᱢᱟᱜ ᱜᱚᱡᱮᱫ ᱠᱚᱣᱟ᱾ ᱩᱱᱠᱩ ᱠᱷᱚᱱ ᱠᱚᱝᱠᱞᱚ ᱟᱨ ᱚᱠᱚᱭ ᱢᱮᱱᱟᱜ ᱟᱠᱟᱫ ᱠᱚᱣᱟ ᱫᱤᱥᱚᱢ ᱨᱮ? ᱳᱰᱤᱥᱟ ᱨᱮ ᱥᱚᱨᱠᱟᱨ ᱠᱚ ᱵᱚᱫᱚᱞ ᱠᱮᱜᱼᱟ ᱢᱮᱱᱛᱮ ᱟᱹᱰᱤ ᱨᱟᱹᱥᱠᱟᱹ ᱠᱚ ᱨᱟᱹᱥᱠᱟᱹᱭᱮᱱᱟ᱾ ᱞᱟᱜᱽᱬᱮ ᱠᱚ ᱮᱱᱮᱡ ᱠᱮᱜᱼᱟ, ᱫᱚᱝ ᱠᱚ ᱮᱱᱮᱡ ᱠᱮᱜᱼᱟ, ᱪᱮᱫ ᱪᱮᱫ ᱠᱚᱠᱚ ᱮᱱᱮᱡ ᱠᱮᱜᱼᱟ᱾ ᱢᱮᱱᱠᱷᱟᱱ ᱢᱳᱦᱚᱱ ᱥᱚᱨᱠᱟᱨ, ᱵᱤᱡᱮᱯᱤ ᱥᱚᱨᱠᱟᱨ ᱱᱚᱣᱟ ᱮᱛᱚᱦᱚᱵ ᱜᱤᱯᱷᱴ ᱮᱢᱟ ᱠᱚ ᱠᱟᱱᱟᱭ, ᱡᱟᱦᱟᱸ ᱫᱚ ᱡᱚᱱᱛᱟ ᱠᱚ ᱪᱮ ᱟᱹᱫᱤᱵᱟᱹᱥᱤ ᱠᱚ᱾ ᱥᱚᱦᱨᱟᱧᱪᱚᱲ ᱨᱮᱦᱚᱸ ᱟᱹᱫᱤᱵᱟᱹᱥᱤ ᱠᱚᱜᱮ, ᱫᱚᱞᱤᱛ ᱠᱚᱜᱮ, ᱥᱟᱫᱷᱟᱨᱚᱱ ᱦᱚᱲ ᱠᱚᱜᱮ, ᱵᱮᱠᱣᱟᱨᱰ ᱦᱚᱲ ᱠᱚᱜᱮ ᱥᱮᱱ ᱠᱟᱛᱮᱫ ᱵᱚᱥᱛᱤ ᱵᱟᱥᱤᱱᱫᱟ ᱠᱚ ᱢᱮᱱᱟᱜ ᱟᱠᱟᱫ ᱠᱚᱣᱟ᱾ ᱟᱹᱛᱩ ᱴᱚᱞᱟ ᱨᱮᱦᱚᱸ ᱨᱮᱸᱜᱮᱡ ᱱᱟᱪᱟᱨ ᱦᱚᱲ ᱢᱮᱱᱟᱜ ᱟᱠᱟᱫ ᱠᱚᱣᱟ, ᱡᱟᱦᱟᱸᱭᱟᱜ 1 ᱮᱠᱚᱨ ᱯᱟᱴᱟ ᱢᱮᱱᱟᱜ ᱠᱷᱟᱱ ᱟᱨ 2 ᱮᱠᱚᱨ ᱫᱚ ᱱᱚᱝᱠᱟ ᱜᱮ ᱫᱚᱠᱷᱚᱞ ᱠᱟᱛᱮ ᱮ ᱫᱚᱦᱚ ᱟᱠᱟᱫᱼᱟ᱾ ᱚᱠᱚᱭᱟᱜ 50 ᱰᱤᱥᱢᱤᱞ ᱮ ᱫᱚᱠᱷᱚᱞ, ᱢᱟᱱᱮ ᱯᱟᱴᱟ ᱢᱮᱱᱟᱜ ᱠᱷᱟᱱ ᱫᱚ ᱟᱨ 5 ᱮᱠᱚᱨ ᱜᱟᱱᱮ ᱫᱚᱠᱷᱚᱞ ᱟᱠᱟᱫᱼᱟ, ᱪᱟᱥ ᱵᱟᱹᱫᱽ ᱠᱚᱭ ᱫᱚᱠᱷᱚᱞ ᱟᱠᱟᱫᱼᱟ᱾ ᱱᱚᱝᱠᱟ ᱠᱟᱛᱮ ᱦᱚᱲ ᱢᱮᱱᱟᱜ ᱟᱠᱟᱫ ᱠᱚᱣᱟ᱾ ᱢᱮᱱᱠᱷᱟᱱ ᱩᱱᱠᱩᱣᱟᱜ ᱚᱵᱚᱥᱛᱟ ᱪᱮᱫ ᱦᱩᱭᱩᱜᱼᱟ? ᱟᱨ ᱱᱚᱣᱟ ᱫᱚ ᱢᱳᱦᱚᱱ ᱥᱚᱨᱠᱟᱨ ᱵᱟᱭ ᱩᱭᱦᱟᱹᱨᱟ᱾ ᱡᱚᱱᱛᱟ ᱵᱷᱟᱲ ᱢᱮ ᱡᱟᱭ, ᱡᱟᱢᱤᱱ ᱠᱷᱟᱹᱞᱤ ᱠᱟᱨᱚ᱾ ᱟᱨ ᱚᱱᱟ ᱡᱚᱢᱤᱱ ᱠᱷᱟᱹᱞᱤ ᱠᱟᱛᱮᱫ, ᱚᱱᱟ ᱡᱟᱭᱜᱟ ᱠᱷᱟᱹᱞᱤ ᱠᱟᱛᱮᱫ ᱚᱸᱰᱮ ᱯᱨᱚᱠᱚᱞᱯᱚ ᱠᱚ ᱵᱮᱱᱟᱣᱟ, ᱩᱱᱱᱚᱛᱤᱢᱩᱞᱚᱠ ᱠᱟᱹᱢᱤ ᱦᱩᱭᱩᱜᱼᱟ᱾ ᱢᱮᱱᱫᱚ ᱠᱳᱢᱯᱟᱱᱤ ᱠᱚ ᱚᱱᱟ ᱡᱟᱭᱜᱟ ᱠᱚ ᱮᱢᱟ ᱠᱚᱣᱟ᱾ ᱱᱤᱛᱚᱝ ᱱᱚᱣᱟ ᱠᱟᱜᱚᱡᱽ ᱨᱮ ᱢᱮᱱᱟᱜ ᱟᱠᱟᱫ, ᱡᱟᱦᱟᱸ ᱛᱤᱱ ᱨᱮ ᱱᱟᱦᱟᱜ ᱠᱷᱟᱹᱞᱤ ᱚᱵᱷᱤᱡᱟᱱ ᱮᱦᱚᱵᱚᱜᱼᱟ, ᱵᱚᱞᱰᱚᱡᱚᱨ ᱪᱟᱹᱞᱩᱜᱼᱟ ᱡᱟᱦᱟᱸ ᱛᱤᱱ ᱨᱮ, ᱤᱱ ᱜᱷᱟᱹᱲᱤᱡ ᱚᱵᱚᱥᱛᱟ ᱪᱮᱫ ᱦᱩᱭᱩᱜᱼᱟ? ᱥᱚᱨᱠᱟᱨᱟᱜ ᱱᱚᱣᱟ ᱱᱤᱨᱫᱮᱥ ᱤᱫᱤ ᱠᱟᱛᱮᱫ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮᱫ ᱡᱚᱨᱩᱨ ᱮᱢᱚᱜ ᱯᱮ᱾